ᱜᱟᱱᱚᱜᱼᱟ, ᱜᱟᱱᱚᱜᱼᱟ, ᱤᱧ ᱞᱟᱹᱭ ᱠᱮᱜᱼᱟ ᱥᱮ ᱜᱟᱱᱚᱜᱼᱟ᱾ ᱟᱯᱮ ᱪᱷᱚᱠᱚ ᱪᱟᱞᱟᱣ ᱵᱟᱝ ᱦᱩᱭ ᱟᱯᱮᱭᱟ, ᱤᱧᱤᱧ ᱠᱚᱨᱟᱣᱮᱫᱼᱟ᱾ ᱟᱨᱮ ᱵᱟᱵᱟ, ᱱᱮᱛᱟᱨ ᱫᱚ ᱤᱧ ᱡᱚᱱᱚᱥᱮᱵᱟ ᱠᱮᱱᱫᱨᱚᱧ ᱠᱷᱩᱞᱟᱹ ᱠᱟᱜᱼᱟ, ᱟᱯᱮ ᱫᱚ ᱵᱟᱯᱮ ᱵᱟᱲᱟᱭᱟ? ᱟᱨᱮ ᱛᱤᱱᱟᱹᱜ ᱫᱤᱱ ᱦᱩᱭᱱᱟ, 2 ᱪᱟᱸᱫᱚ ᱜᱟᱱ ᱦᱩᱭᱱᱟ, ᱡᱚᱱᱚᱥᱮᱵᱟ ᱠᱮᱱᱫᱨᱚ ᱱᱚᱰᱮ ᱤᱧᱤᱧ ᱠᱷᱩᱞᱟᱹ ᱠᱟᱜᱼᱟ, ᱤᱧ ᱴᱷᱮᱡ ᱜᱮ ᱡᱷᱚᱛᱚ ᱠᱟᱹᱢᱤ ᱦᱩᱭᱩᱜ ᱠᱟᱱᱟ᱾ ᱟᱫᱚ ᱨᱮᱥᱚᱱ ᱠᱟᱨᱰ ᱤᱧ ᱮᱯᱞᱟᱭᱮᱜᱼᱟ, ᱨᱮᱥᱚᱱ ᱠᱟᱨᱰ ᱤᱧ, ᱢᱟᱱᱮ ᱱᱟᱣᱟᱱᱟᱜ ᱤᱧ ᱮᱢᱟ ᱠᱚ ᱠᱟᱱᱟ, ᱤᱧ ᱫᱚ ᱵᱟᱹᱧ ᱮᱢᱟ ᱠᱚ ᱠᱟᱱᱟ, ᱤᱧ ᱫᱚᱧ ᱮᱯᱞᱟᱭᱮᱜᱼᱟ, ᱵᱩᱡᱷᱟᱹᱣ ᱥᱮ? ᱟᱨᱦᱚᱸ ᱵᱞᱚᱠ ᱪᱟᱞᱟᱣ ᱦᱩᱭᱩᱜᱼᱟ᱾ ᱛᱟᱯᱚᱨᱮ ᱱᱤᱛ ᱡᱚ e-KYC, ᱚᱱᱟ ᱦᱚᱸ ᱜᱟᱱᱚᱜ ᱠᱟᱱᱟ᱾ ᱛᱟᱯᱚᱨᱮ ᱥᱩᱵᱷᱚᱫᱨᱟ ᱡᱳᱡᱚᱱᱟ ᱚᱱᱠᱟ ᱡᱮ ᱱᱤᱛ ᱪᱟᱹᱞᱩ ᱟᱠᱟᱱ ᱫᱚ ᱳᱰᱤᱥᱟ ᱨᱮ, ᱚᱱᱮ ᱚᱱᱟ ᱦᱚᱸ ᱤᱧ ᱜᱤᱧ ᱮᱯᱞᱟᱭ᱾ ᱦᱳᱭ, ᱦᱳᱭ᱾ ᱦᱮᱸ? ᱚᱱᱟ ᱥᱩᱵᱷᱚᱫᱨᱟ ᱵᱟᱠᱷᱨᱟ ᱜᱤᱧ ᱦᱮᱡ ᱟᱠᱟᱱᱟ᱾ ᱦᱟᱯᱮ ᱱᱟᱥᱮᱱᱟᱜ ᱦᱤᱞᱤ ᱫᱩᱲᱩᱵ ᱢᱮ ᱱᱚᱰᱮ, ᱫᱩᱲᱩᱵ ᱢᱮ ᱞᱟᱝ ᱨᱚᱯᱚᱲᱟ᱾ ᱦᱮᱞᱳ, ᱦᱮᱸ, ᱦᱮᱸ, ᱦᱤᱡᱩᱜ ᱯᱮ, ᱪᱮᱫ ᱦᱚᱸ ᱮᱴᱠᱮᱴᱚᱬᱮ ᱵᱟᱝᱟ, ᱡᱷᱚᱛᱚ ᱤᱧ ᱜᱤᱧ ᱠᱟᱹᱢᱤ᱾ ᱴᱷᱤᱠ ᱜᱮᱭᱟ, ᱦᱮᱸ, ᱴᱷᱤᱠ ᱜᱮᱭᱟ, ᱦᱟᱯᱮ ᱩᱱᱤ ᱦᱤᱞᱤᱭᱟᱜ ᱪᱮᱫ ᱤᱧ ᱠᱟᱹᱢᱤ ᱜᱚᱫ ᱠᱟᱜᱼᱟ᱾ ᱚᱠᱚᱭᱮ ᱯᱷᱳᱱ ᱞᱮᱫ ᱢᱮ ᱛᱟᱦᱮᱸᱫ? ᱦᱮᱸ? ᱚᱠᱚᱭ ᱯᱷᱳᱱ ᱞᱮᱫ ᱢᱮ ᱛᱟᱦᱮᱸᱫ? ᱥᱚᱢᱨᱟᱭ ᱯᱷᱳᱱ ᱞᱮᱫ᱾ ᱚ, ᱪᱮᱫ ᱮ ᱞᱟᱹᱭᱮᱜᱼᱟ? ᱩᱱᱤ ᱦᱚᱸ ᱱᱚᱣᱟ ᱥᱩᱵᱷᱚᱫᱨᱟ ᱜᱮ ᱮᱯᱞᱟᱭ ᱥᱟᱱᱟᱭᱮ ᱠᱟᱱᱟ᱾ ᱚ ᱦᱚᱸ᱾ ᱦᱳᱭ, ᱟᱸᱡᱚᱢ ᱵᱟᱲᱟ ᱟᱠᱟᱫ ᱠᱚᱣᱟᱹᱧ ᱪᱮᱛᱟ ᱟᱢᱮᱢ ᱮᱯᱞᱟᱭ ᱟᱠᱚ ᱠᱟᱱᱟ ᱥᱩᱵᱷᱚᱫᱨᱟ᱾ ᱟᱵᱚ ᱟᱹᱛᱩ ᱨᱮ ᱵᱟᱠᱚ ᱴᱷᱤᱠᱟᱹ ᱠᱟᱜᱼᱟ, ᱡᱚᱛᱚ ᱠᱚ ᱪᱟᱞᱟᱜ ᱠᱟᱱᱟ ᱦᱟᱱᱮ ᱜᱩᱢᱤᱫ᱾ ᱮ ᱦᱮ᱾ ᱜᱩᱢᱤᱫ ᱠᱚ ᱪᱟᱞᱟᱜ ᱠᱟᱱᱟ, ᱟᱫᱷᱟ ᱢᱟ ᱦᱟᱱᱮ ᱡᱚᱲᱮᱥᱚᱨ ᱥᱮᱱ ᱠᱚ ᱪᱟᱞᱟᱜ ᱠᱟᱱᱟ᱾ ᱩᱱᱟᱹᱜ ᱡᱷᱟᱹᱞ? ᱟᱫᱷᱟ ᱢᱟ ᱵᱟᱹᱨᱯᱟᱫᱟ ᱥᱮᱱ᱾ ᱮᱱᱟ, ᱮᱱᱟ᱾ ᱵᱩᱡᱷᱟᱹᱣ? ᱟᱫᱷᱟ ᱦᱟᱱᱟ ᱱᱚᱞᱜᱚᱡᱟ ᱥᱮᱱ ᱠᱚ ᱪᱟᱞᱟᱜ ᱠᱟᱱᱟ᱾ ᱤᱧ ᱩᱱᱤ ᱴᱩᱢᱯᱩ ᱵᱟᱹᱦᱩᱭ ᱞᱟᱹᱭᱟᱫ ᱫᱤᱧ ᱛᱮ ᱱᱚᱰᱮᱧ ᱦᱮᱡ ᱟᱠᱟᱱᱟ᱾ ᱩᱱᱠᱩᱣᱟᱜ ᱫᱚᱧ ᱠᱚᱨᱟᱣ ᱠᱟᱜᱼᱟ᱾ ᱦᱳᱭ᱾ ᱩᱱᱠᱩᱣᱟᱜ ᱫᱚᱧ ᱠᱚᱨᱟᱣ ᱠᱟᱜᱼᱟ᱾ ᱤᱧ ᱡᱚᱱᱚᱥᱮᱵᱟ ᱠᱮᱱᱫᱨᱚ ᱠᱟᱱ ᱛᱤᱧᱟ, ᱵᱟᱠᱚ ᱵᱟᱰᱟᱭ ᱜᱚᱫ ᱠᱟᱜᱼᱟ᱾ ᱤᱧ ᱯᱳᱥᱴᱟᱨ ᱵᱟᱹᱧ ᱢᱟᱨᱟᱣ ᱠᱟᱜᱼᱟ ᱥᱮ᱾ ᱢᱟᱨᱟᱝ ᱩᱛᱟᱹᱨ ᱢᱮᱥᱮ, ᱡᱮᱱᱚ ᱠᱚ ᱴᱷᱤᱠᱟᱹ ᱢᱮᱭᱟ᱾ ᱚᱱᱮ ᱚᱱᱟ ᱠᱷᱟᱹᱛᱤᱨ ᱵᱟᱠᱚ ᱴᱷᱤᱠᱟᱹ ᱫᱟᱲᱮᱭᱟᱜ ᱠᱟᱱᱟ᱾ ᱴᱷᱤᱠ ᱜᱮᱭᱟ, ᱪᱮᱫ ᱠᱷᱟᱹᱛᱤᱨ ᱮᱢ ᱦᱮᱡ ᱞᱮᱱᱟ ᱥᱮ? ᱥᱩᱵᱷᱚᱫᱨᱟ ᱠᱷᱟᱹᱛᱤᱨ᱾ ᱚᱱᱟ ᱠᱷᱟᱹᱛᱤᱨ ᱜᱮ ᱤᱧ ᱦᱚᱸ ᱮᱯᱞᱟᱭᱟᱹᱧ ᱢᱮ᱾ ᱟᱪᱪᱷᱟ, ᱟᱪᱪᱷᱟ, ᱡᱷᱚᱛᱚ ᱠᱟᱨᱰ ᱮᱢ ᱟᱹᱜᱩ ᱠᱟᱜᱼᱟ? ᱡᱷᱚᱛᱚ ᱠᱟᱨᱰ ᱤᱧ ᱟᱹᱜᱩ ᱠᱟᱜᱼᱟ᱾ ᱡᱷᱚᱛᱚ ᱠᱟᱨᱰ? ᱴᱷᱤᱠ ᱜᱮᱭᱟ, ᱛᱚ ᱚᱰᱚᱠ ᱢᱮ, ᱤᱧ ᱮᱯᱞᱟᱭᱟᱢ ᱠᱟᱱᱟ᱾ ᱚᱱᱟ ᱠᱟᱨᱰ ᱤᱧ ᱢᱟᱲᱟᱝ ᱨᱤᱧ ᱮᱢᱟᱢᱟ ᱥᱮ? ᱚᱠᱟ ᱢᱟᱥᱮ? ᱚᱱᱟ ᱭᱟ ᱯᱩᱞᱤᱭᱟᱹ ᱠᱟᱨᱰ᱾ ᱯᱩᱞᱤᱭᱟᱹ ᱠᱟᱨᱰ? ᱦᱮᱸ᱾ ᱦᱤᱞᱤ, ᱯᱩᱞᱤᱭᱟᱹ ᱠᱟᱨᱰ ᱫᱚ ᱪᱮᱫ ᱠᱷᱟᱹᱛᱤᱨ? ᱮ ᱪᱟᱰᱨᱟ, ᱯᱩᱞᱤᱭᱟᱹ ᱠᱟᱨᱰ ᱨᱮᱜᱮ ᱯᱩᱭᱥᱟᱹ ᱫᱚ ᱧᱟᱢ ᱞᱮᱫ ᱛᱟᱦᱮᱸᱫ ᱫᱚ, ᱚᱱᱮ ᱵᱤᱴᱤ ᱦᱩᱭᱩᱜ ᱡᱚᱦᱚᱜ᱾ ᱚᱦᱚ᱾ 5000 ᱴᱟᱠᱟ ᱠᱚ ᱵᱷᱮᱡᱟ ᱟᱹᱫᱤᱧ ᱛᱟᱦᱮᱸᱫ, ᱚᱱᱟ ᱯᱩᱞᱤᱭᱟᱹ ᱠᱟᱨᱰ ᱛᱮᱜᱮ ᱧᱟᱢ ᱞᱮᱫᱼᱟ᱾ ᱚ, ᱢᱟᱱᱮ ᱵᱤᱴᱤ ᱦᱩᱭᱩᱜ ᱡᱚᱠᱷᱟᱡ ᱡᱮ ᱟᱢ ᱛᱤᱱ ᱡᱚᱠᱷᱟᱡ ᱦᱟᱢᱟᱞ ᱦᱚᱲᱢᱚᱢ ᱛᱟᱦᱮᱸ ᱠᱟᱱᱟ᱾ ᱦᱳᱭ᱾ ᱯᱩᱞᱤᱭᱟᱹ ᱠᱟᱨᱰ ᱨᱮᱜᱮ ᱚᱱᱟ ᱧᱮᱞ ᱠᱟᱛᱮᱫ ᱜᱮᱠᱚ ᱵᱟᱹᱭᱥᱟᱹᱣ ᱞᱮᱫ ᱛᱟᱦᱮᱸᱫ᱾ ᱟᱨ ᱵᱟᱝ ᱪᱮᱛᱟ, ᱦᱳᱭ, ᱚᱱᱟ ᱛᱮᱜᱮ᱾ ᱵᱟᱝᱟ, ᱵᱟᱝᱟ, ᱫᱚᱦᱚ ᱠᱟᱜ ᱢᱮ᱾ ᱯᱩᱞᱤᱭᱟᱹ ᱠᱟᱨᱰ ᱫᱚ ᱱᱚᱰᱮ ᱫᱚ ᱵᱟᱝ ᱞᱟᱜᱟᱜᱼᱟ᱾ ᱥᱩᱵᱷᱚᱫᱨᱟ ᱡᱳᱡᱚᱱᱟ ᱟᱢ ᱫᱚ ᱵᱟᱢ ᱵᱟᱲᱟᱭᱟ ᱪᱮᱫ ᱦᱚᱸ᱾ ᱯᱩᱞᱤᱭᱟᱹ ᱠᱟᱨᱰ ᱥᱟᱵ ᱠᱟᱛᱮᱢ ᱦᱮᱡ ᱟᱠᱟᱱᱟ᱾ ᱟᱫᱚ ᱵᱟᱝᱟ, ᱮᱴᱟᱜ ᱠᱟᱨᱰ ᱠᱚᱧ ᱟᱹᱜᱩ ᱠᱟᱜᱼᱟ᱾ ᱟᱹᱜᱩ ᱠᱟᱜ ᱟᱢ ᱛᱚ? ᱟᱫᱷᱟᱨ ᱠᱟᱨᱰ ᱮᱢᱚᱜ᱾ ᱟᱫᱷᱟᱨ ᱠᱟᱨᱰ? ᱟᱪᱪᱷᱟ᱾ ᱱᱟ, ᱱᱟ, ᱟᱫᱷᱟᱨ ᱠᱟᱨᱰ ᱱᱟ᱾ ᱟᱫᱷᱟᱨ ᱠᱟᱨᱰ? ᱯᱩᱨᱟᱹ ᱴᱷᱤᱠ ᱜᱮ ᱛᱟᱢᱟ ᱛᱚ? ᱴᱷᱤᱠ ᱜᱮ ᱛᱤᱧᱟ᱾ ᱦᱮᱸ? ᱦᱳᱭ, ᱴᱷᱤᱠ ᱜᱮ ᱛᱤᱧᱟ᱾ ᱟᱪᱪᱷᱟ, ᱴᱷᱤᱠ ᱜᱮᱭᱟ᱾ ᱱᱚᱣᱟ ᱟᱫᱷᱟᱨ ᱠᱟᱨᱰ ᱨᱮ ᱢᱳᱵᱟᱭᱤᱞ ᱱᱚᱢᱵᱚᱨ ᱞᱤᱝᱠ ᱢᱮᱱᱟᱜᱼᱟ? ᱞᱤᱝᱠ ᱠᱟᱱᱟ᱾ ᱞᱤᱝᱠ ᱟᱠᱟᱱᱟ? ᱚᱱᱟ ᱢᱳᱵᱟᱭᱤᱞ ᱱᱚᱢᱵᱚᱨ ᱮᱢ ᱟᱹᱜᱩ ᱛᱚᱨᱟ᱾ ᱦᱮᱸ? ᱮ ᱪᱟᱰᱨᱟ, ᱪᱮᱫ ᱭᱟᱧ ᱞᱟᱹᱭᱟᱢᱟ, ᱚᱱᱟ ᱢᱟ ᱦᱚᱧᱦᱟᱨᱤᱧ ᱦᱟᱲᱟᱢᱟᱜ ᱨᱮ ᱞᱤᱝᱠ ᱟᱠᱟᱱ᱾ ᱦᱚᱧᱦᱟᱨ ᱢᱮ ᱦᱟᱲᱟᱢᱟᱜ ᱨᱮ ᱞᱤᱝᱠ ᱟᱠᱟᱱᱟ, ᱟᱫᱚ ᱚᱱᱟ ᱨᱮ OTP ᱯᱷᱳᱴᱤᱯᱤ ᱠᱚ ᱪᱟᱞᱟᱜ ᱠᱷᱟᱱ? ᱪᱟᱞᱟᱜ ᱠᱷᱟᱱ ᱫᱚ ᱟᱫᱚ ᱟᱡ ᱴᱷᱮᱱ ᱪᱟᱞᱟᱜᱼᱟ᱾ ᱚᱠᱟᱨᱮ ᱢᱮᱱᱟᱭᱟ ᱩᱱᱤ ᱫᱚ? ᱯᱷᱳᱱ ᱠᱟᱛᱮ ᱮᱢᱚᱜ ᱟᱭ ᱛᱚ? ᱭᱟ, ᱯᱷᱳᱱ ᱠᱟᱛᱮ ᱫᱚ ᱪᱤᱠᱟᱹᱛᱮ ᱮᱢᱚᱜ ᱟᱭ? ᱞᱟᱹᱭ ᱢᱮᱥᱮ, ᱩᱱᱤ ᱫᱚ ᱥᱮᱨᱢᱟ ᱨᱮ ᱢᱮᱱᱟᱭ ᱫᱚ᱾ ᱟᱫᱚ ᱟᱢ ᱫᱚ ᱵᱟᱢ ᱵᱟᱲᱟᱭᱟ ᱥᱮ ᱪᱮᱫ? ᱥᱮᱨᱢᱟ ᱢᱟᱱᱮ ᱵᱚᱸᱜᱟ ᱛᱟᱞᱟ ᱟᱠᱟᱱᱟ᱾ ᱵᱚᱸᱜᱟ ᱛᱟᱞᱟ ᱟᱠᱟᱱᱟ᱾ ᱜᱚᱡ ᱦᱚᱲᱟᱜ ᱱᱚᱢᱵᱚᱨ ᱚᱱᱟ ᱫᱚᱢ ᱞᱤᱝᱠᱟ ᱪᱤᱠᱟᱹᱛᱮ? ᱟᱫᱚ ᱟᱯᱮ ᱫᱚ ᱟᱫᱚ ᱱᱚᱢᱵᱚᱨ ᱫᱚ ᱵᱟᱢ ᱵᱚᱫᱚᱞ ᱠᱟᱜᱼᱟ? ᱵᱟᱹᱧ ᱵᱚᱫᱚᱞ ᱟᱠᱟᱫᱼᱟ ᱯᱟᱨᱟ, ᱟᱫᱚ ᱩᱱ ᱫᱤᱱ ᱠᱷᱚᱱ ᱦᱚᱧᱦᱟᱨᱤᱧ ᱦᱟᱲᱟᱢᱟᱜ ᱨᱮᱜᱮ ᱚᱱᱟ ᱯᱟᱥᱵᱩᱠ ᱠᱚ ᱞᱤᱝᱠ ᱟᱠᱟᱱ ᱛᱤᱧᱟ, ᱵᱟᱲᱟᱭ ᱠᱮᱫ? ᱟᱫᱚ ᱚᱱᱟ ᱱᱚᱢᱵᱚᱨ ᱫᱚ ᱤᱫᱤ ᱛᱚᱨᱟ ᱠᱟᱜᱼᱟᱭ ᱥᱮ ᱪᱮᱫ? ᱭᱟ, ᱚᱱᱮ ᱡᱚᱠᱷᱚᱱ ᱠᱚ ᱨᱟᱯᱟᱜ ᱠᱮᱫᱮᱭᱟ ᱥᱮ, ᱚᱱᱟ ᱯᱷᱳᱱ ᱠᱚᱠᱚ ᱨᱟᱯᱟᱜ ᱛᱚᱨᱟ ᱠᱟᱜ ᱛᱟᱭᱟ᱾ ᱟᱪᱪᱷᱟ, ᱢᱟ, ᱴᱷᱤᱠ᱾ ᱡᱟᱦᱟᱸ ᱞᱮᱠᱟ ᱛᱮᱜᱮ ᱜᱟᱱ ᱠᱟᱜ ᱛᱤᱧ ᱢᱮ ᱠᱟᱹᱴᱤᱡ᱾ ᱴᱷᱤᱠ ᱜᱮᱭᱟ, ᱯᱩᱭᱥᱟᱹ ᱦᱤᱡᱩᱜ ᱠᱷᱟᱱ ᱟᱢ ᱦᱚᱸ ᱤᱧ ᱮᱢᱟᱢᱟ᱾ ᱛᱤᱱᱟᱹᱜ ᱮᱢ ᱤᱢᱟᱹᱧᱟ? 5000 ᱜᱟᱱᱤᱧ ᱮᱢᱟᱢᱟ᱾ ᱤᱧ 5000? ᱟᱢ ᱛᱤᱱᱟᱹᱜ ᱮᱢ ᱫᱚᱦᱚ ᱡᱚᱝᱟ? ᱤᱧ ᱫᱚ ᱛᱤᱱᱟᱹᱜ ᱱᱟ? 45,000᱾ ᱢᱟᱱᱮ, ᱚ, 50,000 ᱠᱷᱚᱱᱮᱢ ᱦᱤᱥᱟᱹᱵ᱾ ᱤᱧ 5000 ᱮᱢ ᱤᱢᱟᱹᱧᱟ, ᱟᱢ 45,000 ᱮᱢ ᱤᱢᱟᱹᱧᱟ᱾ ᱦᱳᱭ᱾ ᱚ, ᱪᱤᱠᱟᱹᱛᱮᱢ ᱵᱩᱡᱷᱟᱹᱣ ᱠᱚᱣᱟ? ᱮ, ᱩᱱᱤ 50,000 ᱫᱚ ᱵᱟᱝ ᱦᱤᱡᱩᱜᱼᱟ, ᱚᱱᱟ ᱫᱚ 5 ᱥᱮᱨᱢᱟ ᱨᱮ ᱦᱤᱡᱩᱜᱼᱟ᱾ ᱱᱤᱭᱟᱹ ᱫᱷᱟᱣ ᱫᱚ 5000 ᱦᱤᱡᱩᱜᱼᱟ᱾ ᱞᱟᱹᱭ ᱠᱮᱫ ᱫᱚᱠᱚ ᱭᱟ᱾ ᱢᱤᱫ ᱥᱮᱨᱢᱟ ᱨᱮ 10,000, 5 ᱥᱮᱨᱢᱟ ᱨᱮ 50,000᱾ ᱮ ᱱᱟ, ᱱᱚᱝᱠᱟᱱ ᱠᱟᱛᱷᱟ᱾ ᱱᱩᱭᱮ ᱞᱟᱹᱭ ᱠᱮᱜᱼᱟᱭ, ᱟᱡ ᱫᱚᱭ ᱞᱟᱹᱭᱮᱜᱼᱟ, ᱫᱮ ᱢᱟᱱᱮ ᱯᱩᱭᱞᱩ ᱨᱮᱜᱮ 50,000᱾ ᱦᱳᱭ, ᱢᱟ ᱛᱚᱵᱮ ᱢᱟ, ᱠᱚᱨᱟᱣ ᱠᱟᱜ ᱛᱤᱧ ᱢᱮ᱾ ᱠᱚᱨᱟᱣ ᱠᱟᱜ ᱛᱟᱢᱟᱹᱧ ᱛᱚ? ᱞᱚᱜᱤᱱ ᱠᱟᱜ ᱛᱤᱧ ᱢᱮ᱾ ᱟᱪᱪᱷᱟ, ᱦᱟᱯᱮ, ᱤᱱᱟᱹ ᱢᱟᱲᱟᱝ ᱨᱮ ᱱᱚᱣᱟ ᱠᱚ ᱢᱟᱱᱮ ᱯᱷᱚᱨᱚᱢ ᱨᱮ ᱪᱮᱫ ᱠᱚ ᱚᱞ ᱟᱠᱟᱱᱟ, ᱚᱱᱟ ᱠᱚ ᱠᱟᱹᱴᱤᱡ ᱤᱧ ᱠᱩᱞᱤ ᱧᱚᱜᱮᱫ ᱢᱮᱭᱟ, ᱦᱮᱸ? ᱚᱱᱟ ᱯᱷᱚᱨᱚᱢ ᱯᱷᱤᱞᱟᱯ ᱦᱩᱭᱩᱜᱼᱟ᱾ ᱦᱩᱭᱱᱟ? ᱟᱨᱦᱚᱸᱢ ᱠᱩᱞᱤᱧᱟ? ᱠᱩᱞᱤ ᱧᱚᱜ ᱢᱤᱭᱟᱹᱧ ᱪᱮᱫ ᱠᱚ ᱢᱮᱱᱟᱜᱼᱟ ᱵᱟᱹᱱᱩᱜᱼᱟ, ᱟᱢ ᱱᱚᱰᱮ ᱠᱚᱱᱰᱤᱥᱚᱱ ᱦᱮᱱᱟᱜᱼᱟ ᱟᱹᱰᱤ ᱜᱟᱱ᱾ ᱟᱪᱪᱷᱟ, ᱟᱪᱪᱷᱟ᱾ ᱟᱪᱪᱷᱟ, ᱦᱮᱸ᱾ ᱯᱩᱭᱞᱩ ᱠᱚᱱᱰᱤᱥᱚᱱ, ᱦᱮᱸ᱾ ମୁଁ ଓଡ଼ିଶାର ବାସିନ୍ଦା ଅଟେ, ᱢᱮᱱᱫᱚ ᱟᱢ ᱫᱚ ᱩᱰᱤᱥᱟ ᱨᱤᱱᱤᱡ ᱠᱟᱱᱟᱢ᱾ ᱩᱰᱤᱥᱟ? ᱦᱳᱭ᱾ ᱵᱟᱝ ᱮ, ᱩᱰᱤᱥᱟ ᱨᱤᱱᱤᱡ ᱫᱚᱧ ᱵᱟᱝ᱾ ᱚᱠᱟ ᱨᱤᱱᱤᱡ ᱠᱟᱱᱟᱢ? ᱭᱟ, ᱤᱧ ᱠᱚᱲᱟ ᱯᱟᱲᱟ ᱨᱤᱱᱤᱡ ᱠᱟᱱ ᱫᱚ᱾ ᱠᱚᱲᱟ ᱯᱟᱲᱟ ᱨᱤᱱᱤᱡ, ᱩᱰᱤᱥᱟ ᱨᱤᱱᱤᱡ ᱫᱚ ᱵᱟᱝ ᱠᱟᱱᱟᱢ? ᱵᱟᱝ ᱠᱟᱹᱱᱟᱹᱧ, ᱵᱟᱝ ᱠᱟᱹᱱᱟᱹᱧ᱾ ᱛᱚᱵᱮ ᱫᱚ ᱚᱱᱟ ᱫᱚᱞᱟᱝ ᱨᱟᱭᱤᱴᱟᱜᱼᱟ ᱥᱮ ᱞᱟᱝ ᱜᱚᱲᱚᱱᱟ? ᱚᱱᱟ ᱫᱚ ᱜᱩᱲᱟᱹᱱᱟᱜ ᱢᱮ᱾ ᱜᱩᱲᱟᱹᱱᱟᱜ ᱢᱮ᱾ ᱦᱳᱭ᱾ ᱮᱢᱟᱢᱟᱞᱟᱝ ᱦᱟᱸᱜ ᱤᱱᱟᱹ ᱟᱢ ᱦᱚᱸ᱾ ᱪᱮᱫᱟᱜ? ᱠᱷᱟᱹᱞᱤ ᱩᱲᱤᱥᱥᱟ, ᱩᱲᱤᱥᱥᱟ ᱫᱚ ᱟᱵᱚ ᱨᱟᱡᱽᱡᱚ ᱠᱟᱱ ᱫᱚ ᱵᱟᱢ ᱴᱷᱤᱠᱟᱹᱭᱟ᱾ ᱚᱱᱟ ᱫᱚ ᱥᱴᱮᱴ ᱠᱟᱱᱟ᱾ ᱚᱦᱚ᱾ ᱩᱲᱤᱥᱥᱟ ᱵᱷᱤᱛᱤᱨ ᱨᱮ ᱜᱚᱴᱟ ᱯᱟᱲᱟ ᱢᱮᱱᱟᱜᱼᱟ᱾ ᱚᱦᱚ, ᱚᱱᱟ ᱵᱷᱤᱛᱤᱨ ᱟᱫᱚ ᱨᱮ ᱟᱢ ᱫᱚ ᱩᱲᱤᱥᱥᱟ ᱫᱚ ᱪᱮᱫ ᱟᱹᱛᱩ? ᱦᱳᱭ᱾ ᱩᱲᱤᱥᱥᱟ ᱟᱹᱛᱩ ᱨᱤᱱᱤᱡ ᱠᱟᱱᱟᱢ ᱵᱟ? ᱦᱳᱭ, ᱦᱳᱭ᱾ ᱤᱥ᱾ ᱚᱱᱟ ᱛᱮ ᱤᱧ ᱫᱚ ᱵᱟᱝᱟ ᱠᱚᱲᱟ ᱯᱟᱲᱟ ᱨᱤᱱᱤᱡ ᱠᱟᱹᱱᱟᱹᱧ᱾ ᱥᱮᱠᱮᱱᱰ ᱟᱜ ᱞᱟᱹᱭ ᱢᱮ᱾ ᱦᱳᱭ, ᱛᱚᱵᱮ ᱢᱟ, ᱦᱮᱸ᱾ ᱤᱭᱟᱹ ᱨᱟᱭᱤᱴ ᱠᱟᱜ ᱛᱤᱧ ᱢᱮ᱾ ᱦᱳᱭ᱾ 1 ଜୁଲାଇ 2024 ସୁଦ୍ଧା ମୋର ବୟସ 21 ବର୍ଷ କିମ୍ବା ତାଠାରୁ ଅଧିକ ଏବଂ 60 ବର୍ଷରୁ କମ୍। ᱢᱮᱱᱫᱚ ᱟᱢ ᱫᱚ 21 ᱵᱚᱨᱥᱚ ᱠᱷᱚᱱ ᱪᱮᱛᱟᱱ ᱨᱮᱢ ᱦᱩᱭ ᱠᱚᱜᱼᱟ, 60 ᱵᱚᱨᱥᱚ ᱠᱷᱚᱱ ᱞᱟᱛᱟᱨ ᱨᱮᱢ ᱦᱩᱭ ᱠᱚᱜᱼᱟ᱾ ᱭᱟ, ᱟᱹᱜᱩ ᱡᱚᱦᱚᱜ ᱢᱟ, ᱦᱮᱸ᱾ ᱟᱢ ᱫᱟᱫᱟ ᱡᱚᱠᱷᱚᱱ ᱮ ᱟᱹᱜᱩ ᱠᱤᱫᱤᱧᱟ, ᱦᱮᱸ᱾ ᱩᱱ ᱡᱚᱠᱷᱟᱜ ᱢᱟ ᱤᱧ ᱢᱟ 17-18 ᱜᱟᱱ ᱛᱟᱦᱮᱸ ᱠᱟᱱᱟ᱾ ᱟᱪᱪᱷᱟ᱾ ᱟᱨ ᱵᱤᱴᱤ ᱦᱩᱭ ᱯᱚᱨᱮ ᱦᱟᱸᱜ ᱠᱚ ᱤᱭᱟᱹ ᱰᱷᱮᱨ ᱠᱟᱜ ᱛᱤᱧᱟ᱾ ᱰᱷᱮᱨ ᱟᱠᱟᱱ ᱛᱟᱢᱟ? ᱦᱳᱭ᱾ ᱦᱩᱭᱩᱜ ᱟᱢ ᱛᱚ 21 ᱵᱚᱨᱥᱚ? ᱪᱮᱛᱟᱱ ᱨᱮᱜᱮ ᱦᱩᱭᱩᱜᱼᱟ᱾ ᱪᱮᱛᱟᱱ ᱨᱮᱜᱮ᱾ ᱱᱟᱯᱟᱭ ᱱᱟ, ᱚᱱᱟ ᱨᱟᱭᱤᱴ ᱮᱱᱟ᱾ ᱤᱱᱟᱹ ᱯᱚᱨᱮ, ᱦᱮᱸ, ମୁଁ କୌଣସି ରାଜ୍ୟ କିମ୍ବା କେନ୍ଦ୍ର ସରକାର ଯୋଜନା ଅଧୀନରେ ମାସିକ 1500 ଟଙ୍କା ଅଥବା ତଦୁର୍ଦ୍ଧ୍ୱ କିମ୍ବା ବାର୍ଷିକ 18,000 ଟଙ୍କା ଅଥବା ତଦୁର୍ଦ୍ଧ୍ୱ ଆର୍ଥିକ ସହାୟତା ରାଶି ପାଉନାହିଁ। 1500 ᱴᱟᱠᱟ ᱜᱟᱱ ᱢᱤᱫ ᱪᱟᱸᱫᱚ ᱨᱮᱯᱮ ᱧᱟᱢᱮᱜᱼᱟ ᱠᱤ ᱥᱚᱨᱠᱟᱨ ᱴᱷᱮᱡ? ᱚᱱᱟ ᱠᱷᱚᱡ ᱵᱟᱹᱲᱛᱤ? ᱵᱟᱝ, ᱚᱱᱟ ᱠᱷᱚᱱ ᱠᱚᱢ ᱞᱮ ᱧᱟᱢᱮᱜᱼᱟ᱾ ᱠᱚᱢ ᱯᱮ ᱧᱟᱢᱮᱜᱼᱟ? ᱦᱳᱭ᱾ ᱥᱚᱨᱠᱟᱨ ᱴᱷᱮᱡ? ᱦᱳᱭ᱾ ᱟᱪᱪᱷᱟ, ᱴᱷᱤᱠ ᱜᱮᱭᱟ, ᱚᱱᱟ ᱦᱚᱸ ᱨᱟᱭᱤᱴ, ᱦᱮᱸ᱾ ମୁଁ କିମ୍ବା ମୋ ପରିବାରର କୌଣସି ସଦସ୍ୟ ବର୍ତ୍ତମାନର କିମ୍ବା ପୂର୍ବତନ MP, MLA ᱠᱚᱯᱮ ᱛᱤᱸᱜᱩ ᱟᱠᱟᱱᱟ? MP, MLA? ᱦᱳᱭ, ᱨᱟᱡᱽᱱᱤᱛᱤ ᱠᱚᱨᱮ ᱯᱮ ᱟᱬᱜᱚ ᱟᱠᱟᱱᱟ? ᱚᱦᱚ, ᱨᱟᱡᱽᱱᱤᱛᱤ᱾ ᱦᱳᱭ᱾ ᱭᱟ, ᱚᱱᱟ ᱫᱚᱞᱮ ᱟᱬᱜᱚ ᱟᱠᱟᱱᱟ᱾ ᱟᱪᱪᱷᱟ᱾ ᱚᱠᱚᱭ, ᱚᱠᱚᱭ ᱪᱤᱞᱤ ᱟᱠᱟᱱᱟᱭ? ᱟᱢ ᱫᱟᱫᱟᱭᱟ ᱨᱟᱡᱽᱱᱤᱛᱤ ᱨᱮ ᱚᱱᱮ ᱟᱹᱪᱩᱨ ᱵᱟᱲᱟᱜ ᱠᱟᱱ ᱫᱚᱭ᱾ ᱦᱮᱸ᱾ ᱛᱤᱸᱜᱩ ᱟᱠᱟᱱᱟᱭ ᱟᱢ ᱫᱟᱫᱟ᱾ ᱪᱤᱞᱤ ᱨᱮ ᱫᱟᱲᱮ ᱟᱠᱟᱱᱟᱭ? ᱫᱟᱲᱮ ᱫᱚ ᱵᱟᱝᱟ᱾ ᱟᱫᱚ? ᱚᱱᱮ ᱡᱮ ᱵᱷᱳᱴ ᱡᱚᱠᱷᱟ᱾ ᱦᱮᱸ᱾ ᱱᱤᱛᱚᱜ ᱫᱚ ᱚᱲᱟᱜ ᱨᱮᱜᱮ ᱢᱮᱱᱟᱭᱟ᱾ ᱟᱪᱪᱷᱟ᱾ ᱚᱱᱟ ᱵᱷᱳᱴ ᱡᱚᱠᱷᱟ ᱚᱱᱟ ᱢᱚᱴᱚᱨ ᱥᱟᱭᱠᱮᱞ ᱛᱮᱠᱚ ᱫᱮᱡ ᱠᱟᱭ ᱛᱮ ᱡᱚᱭ ᱡᱚᱭ ᱦᱚᱪᱚᱭ ᱛᱟᱦᱮᱸᱫ᱾ ᱟᱪᱪᱷᱟ, ᱟᱪᱪᱷᱟ, ᱟᱪᱪᱷᱟ᱾ ᱡᱚᱭ ᱡᱚᱭ ᱦᱚᱪᱚᱭ ᱛᱟᱦᱮᱸᱫ᱾ ᱚᱱᱠᱟ ᱫᱚ ᱵᱟᱝ᱾ ᱟᱫᱚ ᱫᱟᱲᱮ ᱠᱚ ᱫᱚᱨᱠᱟᱨ᱾ ᱚ, ᱫᱟᱲᱮ᱾ ᱵᱟᱭ ᱫᱟᱲᱮᱭᱟᱜᱼᱟ, MP, MLA ᱵᱟᱭ ᱫᱟᱲᱮᱭᱟᱜ ᱠᱟᱱᱟ᱾ ᱦᱮᱸ? ᱜᱩᱲᱟᱹᱱ ᱤᱭᱟᱹ᱾ ᱟᱪᱪᱷᱟ, ᱴᱷᱤᱠ ᱜᱮᱭᱟ᱾ ମୁଁ କିମ୍ବା ମୋ ପରିବାରର କୌଣସି ସଦସ୍ୟ ଆୟକର ଦାତା ନୁହନ୍ତି। ᱟᱯᱮ ᱴᱮᱠᱥ ᱯᱮ ᱮᱢᱮᱜᱼᱟ, ᱴᱮᱠᱥ? ᱪᱮᱫ tax? Tax, tax, income tax. ᱵᱟᱯᱮ ᱮᱢᱮᱜᱼᱟ? ᱵᱟᱝᱟ, ᱵᱟᱞᱮ ᱮᱢᱮᱜᱼᱟ᱾ ᱨᱮᱸᱜᱮᱡ ᱜᱮᱭᱟ ᱯᱮ ᱪᱮ? ᱟᱹᱰᱤ ᱨᱮᱸᱜᱮᱡ ᱜᱮᱭᱟ᱾ ᱟᱪᱪᱷᱟ, ମୁଁ କିମ୍ବା ମୋ ପରିବାର କୌଣସି ସଦସ୍ୟ ସହରାଞ୍ଚଳ ସ୍ଥାନୀୟ ସଂସ୍ଥା କିମ୍ବା ପଞ୍ଚାୟତିରାଜ ଅନୁଷ୍ଠାନର ଜଣେ ନିର୍ବାଚିତ ଜନପ୍ରତିନିଧି ନୁହନ୍ତି, ୱାର୍ଡ ମେମ୍ବର, କାଉନସିଲର ବ୍ୟତୀତ। ᱣᱟᱨᱰ ᱢᱮᱢᱵᱟᱨ ᱠᱚ ᱵᱟᱭ ᱛᱤᱸᱜᱩ ᱟᱠᱟᱱᱟ ᱥᱮ? ᱵᱟᱭ ᱫᱟᱲᱮᱭᱟᱜ ᱠᱟᱱᱟ ᱥᱮ? ᱵᱟᱝᱟ, ᱵᱟᱝᱟ, ᱵᱟᱭ ᱫᱟᱲᱮᱭᱟᱜ᱾ ᱴᱷᱤᱠ ᱜᱮᱭᱟ᱾ ମୁଁ କିମ୍ବା ମୋ ପରିବାରର କୌଣସି ସଦସ୍ୟ ଭାରତ ସରକାରର କିମ୍ବା ରାଜ୍ୟ ସରକାର କୌଣସି ଅଣ୍ଡରଟେକିଂ ଅଥବା ବୋର୍ଡ ଅଥବା ସ୍ଥାନୀୟ ସଂସ୍ଥା ଅଥବା ବିଭାଗର ନିୟମିତ କିମ୍ବା ସ୍ଥାୟୀ କିମ୍ବା ଚୁକ୍ତିଭିତ୍ତିକ କର୍ମଚାରୀ ଭାବରେ ନିଯୁକ୍ତି ନୁହନ୍ତି ଅଥବା ଅବସର ପରେ ପେନସନ ପାଉନାହାନ୍ତି। ᱚᱠᱟ ᱠᱚᱨᱮ ᱪᱮᱫ ᱠᱚ ᱪᱟᱹᱠᱨᱤ ᱵᱟᱲᱟ ᱠᱟᱜᱼᱟᱭ ᱠᱤ? ᱪᱟᱹᱠᱨᱤ? ᱦᱳᱭ, ᱦᱳᱭ, ᱦᱳᱭ᱾ ᱪᱟᱹᱠᱨᱤ? ᱦᱳᱭ ᱭᱟ, ᱪᱟᱹᱠᱨᱤ ᱠᱟᱜᱼᱟ᱾ ᱚᱠᱟᱨᱮ? ᱭᱟ, ᱚᱱᱮ ᱪᱟᱹᱠᱨᱤ ᱠᱟᱜᱼᱟᱭ ᱪᱮᱫ ᱠᱳᱢᱯᱟᱱᱤ ᱨᱮ? ᱪᱮᱫ ᱠᱳᱢᱯᱟᱱᱤ ᱢᱟᱥᱮ? ᱚᱱᱟ ᱰᱟᱹᱝᱨᱤ ᱮᱠ ᱞᱟᱜᱟ ᱤᱫᱤ ᱠᱚᱫᱚ᱾ ᱠᱷᱩᱱᱴᱟᱹ ᱦᱟᱴ ᱨᱮ ᱥᱳᱢᱵᱟᱨ ᱫᱤᱱ ᱦᱟᱴ ᱦᱩᱭᱩᱜ ᱫᱚ᱾ ᱟᱪᱪᱷᱟ᱾ ᱚᱱᱟ ᱨᱮᱜᱮ ᱢᱚᱬᱮ ᱛᱩᱨᱩᱭ ᱥᱚ ᱠᱚ ᱮᱢᱟᱭᱟ᱾ ᱚ, ᱞᱟᱜᱟ ᱦᱚᱪᱚᱭᱟ ᱠᱚ᱾ ᱰᱟᱹᱝᱨᱤ ᱯᱟᱹᱪᱷᱞᱟᱹ ᱯᱟᱹᱪᱷᱞᱟᱹ ᱛᱮ ᱠᱩᱫᱟᱹᱣ ᱠᱟᱜᱼᱟ᱾ ᱦᱚᱸ, ᱚᱱᱟᱜᱮ᱾ ᱦᱟᱭ ᱨᱮ, ᱦᱟᱭ ᱨᱮ᱾ ᱚᱱᱟ ᱰᱟᱹᱝᱨᱤ ᱞᱟᱜᱟ ᱫᱚ ᱪᱟᱹᱠᱨᱤ ᱫᱚ ᱵᱟᱝ ᱠᱟᱱᱟ᱾ ᱚᱱᱟ ᱫᱚ ᱜᱚᱨᱢᱮᱱᱴ ᱪᱟᱹᱠᱨᱤ ᱠᱟᱱᱟ ᱥᱮ? ᱚ, ᱦᱚᱸ᱾ ᱦᱮᱸ, ᱥᱚᱨᱠᱟᱨ ᱨᱮᱱ ᱰᱟᱹᱝᱨᱤ ᱠᱟᱱᱟ ᱠᱚ ᱥᱮ ᱪᱮᱫ? ᱵᱟᱝ, ᱵᱟᱝ, ᱠᱤᱨᱤᱧ ᱤᱫᱤᱭᱮᱫ ᱠᱚ ᱛᱟᱦᱮᱸᱫ ᱠᱚ, ᱩᱱᱠᱩ ᱨᱮᱱ ᱠᱚ ᱞᱟᱜᱟ ᱦᱚᱪᱚᱭᱟ ᱫᱤᱱ ᱜᱮ᱾ ᱚᱱᱟᱭ ᱞᱟᱹᱭᱮᱫᱼᱟ᱾ ᱪᱷᱟᱲᱚ ᱚᱱᱟ, ᱚᱱᱟ ᱦᱚᱸ ᱛᱚᱵᱮ ᱨᱟᱭᱤᱴ ᱜᱮ, ᱦᱮᱸ? ᱟᱪᱪᱷᱟ, ᱛᱟᱯᱚᱨᱮ ᱱᱚᱰᱮ ᱦᱩᱭᱱᱟ, ᱚᱱᱟ ᱪᱟᱵᱟᱭᱮᱱᱟ ᱥᱮ, ମୋର କିମ୍ବା ମୋ ପରିବାର କୌଣସି ସଦସ୍ୟଙ୍କର 5 ଏକରରୁ ଅଧିକ ଜଳସେଚିତ ଜମି, 5 ᱮᱠᱚᱨ ᱠᱷᱚᱱ ᱡᱟᱹᱥᱛᱤ ᱵᱟᱹᱫᱽ ᱵᱟᱹᱭᱦᱟᱹᱲ ᱢᱮᱱᱟᱜ ᱛᱟᱯᱮᱭᱟ? ᱟᱞᱮᱭᱟᱜ ᱵᱟᱹᱫᱽ ᱢᱟ ᱚᱱᱮ ᱢᱤᱫ ᱢᱟᱱ ᱜᱮ᱾ ᱢᱤᱫ ᱢᱟᱱ ᱜᱮ? ᱦᱮᱸ᱾ ᱟᱪᱪᱷᱟ, ᱴᱷᱤᱠ ᱜᱮᱭᱟ, ᱚᱱᱛᱮ ᱞᱟᱹᱭ ᱵᱟᱝ ᱦᱩᱭᱩᱜᱼᱟ᱾ ମୋର କିମ୍ବା ମୋ, ᱜᱟᱹᱰᱤ ᱦᱮᱱᱟᱜ ᱛᱟᱯᱮᱭᱟ? ᱪᱟᱨ ᱪᱚᱠᱤᱭᱟ ᱢᱚᱴᱚᱨ ᱡᱟᱱᱚ ନାହିଁ᱾ ᱜᱟᱹᱰᱤ, ᱜᱟᱹᱰᱤ? ᱜᱟᱹᱰᱤ? ᱦᱮᱸ? ᱢᱮᱱᱟᱜ ᱛᱟᱞᱮᱭᱟ ᱥᱮ᱾ ᱜᱟᱹᱰᱤ ᱢᱮᱱᱟᱜ ᱛᱟᱯᱮᱭᱟ? ᱯᱩᱱ ᱪᱟᱠᱟ, ᱯᱩᱱ ᱪᱟᱠᱟ? ᱦᱳᱭ᱾ ᱪᱮᱫ ᱜᱟᱹᱰᱤ? ᱰᱟᱝᱨᱟ ᱜᱟᱹᱰᱤ᱾ ᱰᱟᱝᱨᱟ ᱜᱟᱹᱰᱤ, ᱚᱱᱟ ᱢᱟ ᱵᱟᱨ ᱪᱟᱠᱟ᱾ ᱪᱮᱫᱟᱜ? ᱯᱩᱱᱭᱟ ᱞᱮ ᱪᱟᱠᱟ ᱠᱟᱜᱼᱟ᱾ ᱯᱩᱱᱭᱟ? ᱦᱮᱸ᱾ ᱰᱟᱝᱨᱟ ᱜᱟᱹᱰᱤ ᱫᱚ ᱵᱟᱝ᱾ ᱟᱸᱡᱚᱢ ᱢᱮ, ᱚᱱᱟ ᱠᱷᱚᱛ ᱠᱚ ᱡᱚᱠᱷᱚᱱ ᱤᱫᱤ ᱡᱚᱠᱷᱟᱜ, ᱵᱟᱨᱭᱟ ᱪᱟᱠᱟ ᱛᱮᱢᱟ ᱵᱟᱭ ᱤᱭᱟᱹᱜ ᱠᱟᱱᱟ᱾ ᱢᱚᱴᱚᱨ ᱜᱟᱹᱰᱤ, ᱢᱚᱴᱚᱨ ᱛᱮ ᱚᱠᱟ ᱪᱟᱹᱞᱩᱜ ᱠᱟᱱᱟ, ᱤᱧᱡᱤᱱ ᱛᱮ, ᱚᱱᱟ ᱠᱟᱛᱷᱟ ᱠᱚ ᱞᱟᱹᱭ᱾ ᱵᱟᱝ, ᱵᱟᱝ, ᱤᱧᱡᱤᱱ ᱢᱟ ᱵᱟᱯᱮ ᱞᱟᱜᱟᱣ ᱠᱟᱜ᱾ ᱤᱧᱡᱤᱱ ᱢᱟ ᱢᱚᱴᱚᱨ ᱤᱭᱟᱹ ᱨᱮ ᱵᱟᱝ, ᱵᱟᱹᱱᱩᱜᱼᱟ ᱰᱟᱝᱨᱟ ᱜᱟᱹᱰᱤ ᱨᱮ᱾ ᱰᱟᱝᱨᱟ ᱜᱟᱹᱰᱤ ᱫᱚ ᱢᱮᱱᱟᱜ, ᱚᱱᱟ ᱛᱮᱞᱮ ᱜᱚᱦᱚᱲ ᱤᱫᱤᱭᱟ᱾ ᱚ, ᱜᱚᱦᱚᱲ ᱛᱮ᱾ ᱟᱪᱪᱷᱟ, ᱴᱷᱤᱠ ᱜᱮᱭᱟ᱾ ᱪᱟᱵᱟᱭᱮᱱᱟ᱾ ᱤᱱᱟᱹ ᱯᱚᱨᱮ ᱢᱚ ᱯᱚᱨᱤᱵᱟᱨ ᱵᱟᱨᱥᱤᱠᱚ ᱟᱭᱚ 2,50,000᱾ ᱢᱤᱫ ᱥᱮᱨᱢᱟ ᱨᱮ 2,50,000 ᱯᱮ ᱤᱱᱠᱚᱢᱮᱜᱼᱟ? ᱮ ᱱᱟ, 2 ᱞᱟᱠᱷ ᱢᱟ ᱠᱩᱠᱢᱩ ᱨᱮᱱᱟᱜ ᱠᱟᱛᱷᱟ᱾ 10,000 ᱦᱚᱸ ᱵᱟᱞᱮ ᱤᱱᱠᱚᱢ ᱵᱟᱯᱮ ᱤᱱᱠᱚᱢ ᱫᱟᱲᱮᱭᱟᱜ ᱠᱟᱱᱟ᱾ ᱛᱚᱵᱮ ᱫᱚᱯᱮ ᱧᱟᱢᱟ᱾ ᱛᱚᱵᱮ ᱫᱚᱢ ᱧᱟᱢᱟ ᱱᱚᱣᱟ ᱠᱚ᱾ ᱚᱱᱟ ᱠᱷᱟᱹᱛᱤᱨ ᱜᱤᱧ ᱫᱟᱹᱲ ᱟᱹᱪᱩᱨ ᱵᱟᱲᱟᱜ ᱠᱟᱱ ᱱᱚᱣᱟ ᱞᱟᱹᱜᱤᱫ᱾ ᱟᱪᱪᱷᱟ, ᱴᱷᱤᱠ ᱜᱮᱭᱟ᱾ ᱱᱩᱭ ᱫᱚ ᱚᱠᱚᱭ? ᱱᱩᱭ ᱵᱟᱢ ᱴᱷᱤᱠᱟᱹᱭ ᱠᱟᱱᱟ, ᱤᱧᱤᱡ ᱜᱤᱫᱽᱨᱟᱹ ᱜᱮ᱾ ᱚᱦᱚ, ᱟᱪᱪᱷᱟ, ᱟᱪᱪᱷᱟ, ᱚᱠᱟᱨᱮ ᱛᱟᱦᱮᱸ ᱠᱟᱱᱟᱭ ᱱᱩᱭ ᱫᱚ? ᱚᱸᱰᱮ ᱟᱡ ᱠᱟᱠᱟ ᱫᱚᱠᱟᱱ ᱨᱮ ᱞᱟᱹᱰᱩ ᱠᱤᱨᱤᱧᱟᱭ ᱠᱟᱱ ᱛᱟᱦᱮᱸᱫ᱾ ᱟᱪᱪᱷᱟ, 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 ᱴᱷᱤᱠ ᱜᱮᱭᱟ, ᱴᱷᱤᱠ ᱜᱮᱭᱟ᱾ ᱚ, ᱢᱟ, ᱦᱮᱸ᱾ ᱦᱮᱸ᱾ ᱞᱟᱹᱭ ᱢᱮ, ᱦᱮᱸ᱾ ᱯᱩᱨᱟᱹ ᱧᱩᱛᱩᱢ ᱞᱟᱹᱭ ᱛᱟᱢ᱾ ᱯᱩᱨᱟᱹ ᱧᱩᱛᱩᱢ? ᱦᱳᱭ᱾ ᱠᱟᱹᱨᱱᱤᱢᱩᱬᱤ ᱴᱩᱰᱩ᱾ ᱠᱟᱹ ᱵᱟ, ᱠᱟᱹ᱾ ᱠᱟᱹᱨ᱾ ᱠᱟᱹᱨᱢᱤ, ᱦᱮᱸ᱾ ᱢᱩᱱᱤ᱾ ᱠᱟᱹᱨᱢᱤ ᱢᱩᱱᱤ ᱴᱩᱰᱩ᱾ ᱴᱩᱰᱩ᱾ ᱦᱳᱭ᱾ ᱟᱪᱪᱷᱟ᱾ ᱱᱚᱰᱮ ᱚᱞ ᱟᱫᱷᱟᱨ ᱱᱚᱢᱵᱚᱨ᱾ ᱱᱚᱰᱮ ᱚᱞ ᱟᱠᱟᱱᱟ ᱵᱟᱝ? ᱦᱳᱭ, ᱚᱸᱰᱮ ᱜᱮ᱾ 415826 723᱾ ᱟᱪᱪᱷᱟ, ᱟᱫᱷᱟᱨ ᱱᱚᱢᱵᱚᱨ ᱦᱩᱭᱱᱟ, ᱦᱮᱸ? ᱛᱟᱯᱚᱨᱮ ᱱᱚᱰᱮ ᱟᱢ ᱡᱟᱶᱟᱭᱟᱜ ᱧᱩᱛᱩᱢ ᱞᱟᱹᱭ ᱢᱮ, ᱥᱣᱟᱢᱤ ᱠᱚ ᱱᱟᱢ᱾ ᱟᱫᱚ ᱟᱢ ᱫᱚ ᱵᱟᱢ ᱵᱟᱲᱟᱭᱟ ᱥᱮ? ᱚᱱᱟ ᱵᱟᱦᱨᱮ ᱧᱩᱛᱩᱢ ᱜᱮ ᱛᱟᱭ᱾ ᱚᱱᱟ ᱵᱟᱦᱨᱮ ᱧᱩᱛᱩᱢ ᱜᱮ? ᱦᱳᱭ᱾ ᱦᱮᱸ? ᱦᱳᱭ᱾ ᱪᱮᱫ, ᱪᱮᱫ? ᱠᱷᱟᱹᱞᱤ ᱫᱟᱢᱯᱟ ᱥᱮ ᱫᱟᱢᱯᱟ ᱡᱮᱴᱮ ᱛᱟᱭ ᱧᱩᱛᱩᱢ? ᱫᱟᱢᱯᱟ ᱡᱮᱴᱮ᱾ ᱫᱟᱢᱯᱟ ᱡᱮᱴᱮ ᱜᱮᱠᱚ ᱚᱞᱮᱜᱼᱟ ᱵᱟ? ᱦᱳᱭ, ᱚᱱᱟᱛᱮ ᱡᱮᱴᱮ ᱨᱮ ᱠᱚ ᱦᱚᱦᱚᱣᱟᱭᱟ ᱠᱚ, ᱫᱟᱢᱯᱟ᱾ ᱫᱟᱢᱯᱟ ᱡᱮᱴᱮ ᱴᱩᱰᱩ, ᱦᱮᱸ? ᱟᱪᱪᱷᱟ, ᱪᱟᱵᱟᱭᱮᱱᱟ᱾ ᱡᱚᱱᱚᱢ ᱛᱟᱹᱨᱤᱠᱷ ᱢᱟ ᱱᱚᱰᱮ ᱚᱞ ᱟᱠᱟᱱᱟ ᱵᱟ? ᱛᱟᱯᱚᱨᱮ ST ᱵᱟ, ST ᱟᱵᱚ ᱢᱟ ᱥᱟᱱᱛᱟᱲ᱾ ᱢᱳᱵᱟᱭᱤᱞ ᱱᱚᱢᱵᱚᱨ ᱞᱟᱹᱭ ᱢᱮ, ᱢᱳᱵᱟᱭᱤᱞ ᱱᱚᱢᱵᱚᱨ᱾ ᱭᱟ, ᱢᱳᱵᱟᱭᱤᱞ ᱱᱚᱢᱵᱚᱨ ᱫᱚ ᱪᱤᱠᱟᱹᱧ ᱞᱟᱹᱭᱟᱢᱟ ᱢᱟᱥᱮ? ᱢᱤᱫᱴᱟᱝ ᱢᱳᱵᱟᱭᱤᱞ ᱱᱚᱢᱵᱚᱨ ᱢᱟ ᱵᱟᱹᱭᱥᱟᱹᱣ ᱦᱩᱭᱩᱜ ᱜᱮᱭᱟ ᱱᱚᱰᱮ᱾ ᱟᱫᱚ ᱚᱠᱟᱧ ᱵᱟᱹᱭᱥᱟᱹᱣ ᱦᱚᱪᱚ ᱢᱮᱭᱟ? ᱟᱢᱟᱜ ᱜᱮ ᱵᱟᱹᱭᱥᱟᱹᱣ ᱠᱟᱜ ᱢᱮ ᱛᱚᱵᱮ᱾ ᱤᱧᱟᱹᱜ ᱜᱮ? ᱦᱮᱸ? ᱤᱧᱟᱹᱜ ᱜᱤᱧ ᱵᱟᱹᱭᱥᱟᱹᱣ ᱠᱟᱜᱼᱟ? ᱟᱫᱚ ᱟᱞᱮ ᱚᱲᱟᱜ ᱨᱮᱢᱟ ᱟᱪᱪᱷᱟ, ᱴᱷᱤᱠ ᱜᱮᱭᱟ, ᱤᱧᱟᱹᱜ ᱤᱧ ᱵᱟᱹᱭᱥᱟᱹᱣ, ᱟᱫᱚ ᱯᱩᱭᱥᱟᱹ ᱧᱟᱢᱚᱜᱼᱟ ᱥᱮ ᱵᱟᱝᱟ, ᱤᱧ ᱫᱚ ᱦᱟᱸᱜ ᱟᱞᱚᱢ ᱢᱤᱛᱟᱹᱧᱟ᱾ ᱪᱮᱫᱟᱜ, ᱟᱢᱟᱜ ᱛᱮᱜᱮ ᱞᱤᱝᱠᱚᱜ ᱠᱟᱱ ᱫᱚ᱾ ᱚ, ᱤᱧᱟᱹᱜ ᱛᱮ ᱞᱤᱝᱠᱚᱜ ᱠᱷᱟᱱ ᱫᱚ ᱤᱧ ᱴᱷᱮᱡ ᱜᱮ ᱯᱩᱭᱥᱟᱹ ᱦᱤᱡᱩᱜᱼᱟ᱾ ᱦᱳᱭ᱾ ᱮ ᱵᱟᱯᱨᱮ, ᱡᱟᱞᱟ ᱨᱮᱢ ᱯᱚᱠᱟᱭᱤᱧᱟ, ᱡᱟᱦᱟᱸᱧ ᱴᱷᱤᱠᱟᱹ ᱠᱮᱜᱼᱟ᱾ ᱵᱟᱝᱟ, ᱵᱟᱝᱟ, ᱟᱢ ᱢᱳᱵᱟᱭᱤᱞ ᱱᱚᱢᱵᱚᱨ ᱟᱹᱜᱩ ᱠᱟᱛᱮ ᱦᱤᱡᱩᱜ ᱢᱮ᱾ ᱟᱹᱜᱩ ᱠᱟᱛᱮ ᱦᱤᱡᱩᱜ᱾ ᱟᱹᱜᱩ ᱠᱟᱛᱮ ᱦᱤᱡᱩᱜ ᱢᱮ᱾ ᱢᱳᱵᱟᱭᱤᱞ ᱱᱚᱢᱵᱚᱨ ᱨᱮ ᱵᱟᱹᱧ ᱚᱞᱮᱜᱼᱟ ᱱᱚᱰᱮ, ᱦᱮᱸ᱾ ᱢᱳᱵᱟᱭᱤᱞ ᱱᱚᱢᱵᱚᱨ ᱟᱹᱜᱩ ᱠᱟᱛᱮ ᱮᱢ ᱦᱤᱡᱩᱜᱼᱟ, ᱡᱟᱦᱟᱸᱭᱟᱜ ᱢᱳᱵᱟᱭᱤᱞ ᱱᱚᱢᱵᱚᱨ ᱮᱢ ᱮᱢᱟ, ᱩᱱᱤ ᱥᱟᱞᱟᱜ ᱟᱢ ᱨᱚᱯᱚᱲ ᱢᱮ, OTP ᱠᱚ ᱪᱮᱫ ᱠᱚ ᱯᱩᱭᱥᱟᱹ ᱠᱚ ᱪᱟᱞᱟᱜᱼᱟ ᱵᱟᱝ ᱪᱟᱞᱟᱜᱼᱟ, ᱚᱸᱰᱮ ᱡᱚᱛᱚ ᱧᱟᱢᱚᱜᱼᱟ᱾ ᱦᱩᱭᱱᱟ? ᱦᱮᱸ, ᱛᱚᱵᱮ᱾ ᱢᱳᱵᱟᱭᱤᱞ ᱱᱚᱢᱵᱚᱨ ᱵᱟᱨᱭᱟ ᱱᱚᱰᱮ ᱞᱟᱜᱟᱜᱼᱟ, ᱦᱮᱸ᱾ ᱟᱪᱪᱷᱟ, ᱡᱤᱞᱟᱹ ᱵᱷᱚᱸᱡᱽ ᱫᱤᱥᱚᱢ, ᱦᱮᱸ? ᱢᱚᱭᱩᱨᱵᱷᱚᱸᱡᱽ᱾ ᱦᱳᱭ᱾ ᱟᱹᱛᱩ? ᱟᱹᱛᱩ ᱫᱚ ᱠᱚᱲᱟᱯᱟᱲᱟ᱾ ᱠᱚᱲᱟᱯᱟᱲᱟ, ᱦᱮᱸ᱾ ᱟᱪᱪᱷᱟ, ᱛᱟᱨᱯᱚᱨᱮ ᱱᱚᱰᱮ ᱛᱟᱦᱮᱸᱭᱮᱱᱟ ᱪᱮᱫ? ᱯᱚᱧᱪᱟᱭᱮᱛ ᱛᱟᱯᱮ? ᱯᱚᱧᱪᱟᱭᱮᱛ ᱫᱚ ᱱᱚᱲᱜᱚᱡᱟ᱾ ᱱᱚᱲᱜᱚᱡᱟ ᱛᱟᱯᱮ᱾ ᱵᱞᱚᱠ ᱛᱟᱯᱮ ᱫᱚ? ᱜᱳᱵᱤᱱᱫᱯᱩᱨ᱾ ᱚᱠᱟ ᱵᱮᱝᱠ ᱨᱮ ᱮᱠᱟᱣᱩᱱᱴ ᱱᱚᱢᱵᱚᱨ ᱢᱮᱱᱟᱜ ᱛᱟᱢᱟ? State bank. State bank? ᱦᱳᱭ᱾ State bank? ᱭᱟ, ᱚᱱᱮ ᱡᱟᱛᱨᱟ ᱥᱴᱮᱡᱽ, ᱡᱟᱛᱨᱟ ᱥᱴᱮᱡᱽ᱾ ᱡᱟᱛᱨᱟ ᱥᱴᱮᱡᱽ ᱫᱚ ᱵᱟᱝᱟ᱾ ᱟᱫᱚ? ᱚᱱᱮ ᱤᱭᱟᱹ ᱡᱩᱢᱤ ᱨᱮ ᱢᱮᱱᱟᱜ ᱟᱠᱟᱫ ᱫᱚ᱾ State bank of India? ᱦᱳᱭ, ᱚᱱᱟ ᱜᱮ᱾ ᱥᱴᱮᱡᱽ ᱵᱮᱝᱠ ᱮᱢ ᱞᱟᱹᱭ, ᱡᱟᱛᱨᱟ ᱥᱴᱮᱡᱽ᱾ ᱵᱟᱝᱟ᱾ State bank of India. ᱟᱪᱪᱷᱟ, ᱢᱚᱴᱟᱢᱩᱴᱤ ᱦᱩᱭ ᱟᱠᱟᱱᱟ, ᱦᱮᱸ? ᱠᱷᱟᱹᱞᱤ ᱢᱳᱵᱟᱭᱤᱞ ᱱᱚᱢᱵᱚᱨ ᱛᱮ᱾ ᱚ, ᱤᱧ ᱞᱟᱹᱭᱮᱫ ᱛᱟᱦᱮᱸ ᱜᱟᱯᱟ ᱛᱮᱦᱟᱱ ᱜᱮ ᱯᱩᱭᱥᱟᱹ ᱧᱟᱢᱚᱜᱼᱟ᱾ ᱟᱫᱚ ᱡᱚᱛᱚ ᱟᱢ ᱜᱮᱢ ᱤᱫᱤ ᱛᱤᱧ ᱫᱚ᱾ ᱜᱟᱯᱟ ᱠᱷᱟᱱ ᱜᱮ ᱯᱩᱭᱥᱟᱹ, ᱚᱱᱟ ᱛᱤᱥ ᱯᱩᱭᱥᱟᱹ ᱠᱚ ᱮᱢᱚᱜᱼᱟ, ᱚᱱᱟ ᱫᱚ ᱤᱧ ᱦᱚᱸ ᱵᱟᱹᱧ ᱵᱟᱲᱟᱭᱟ, ᱵᱩᱡᱷᱟᱹᱣ ᱥᱮ? ᱤᱧ ᱠᱷᱟᱹᱞᱤᱧ ᱮᱯᱞᱟᱭᱮᱜᱼᱟ, ᱤᱱᱟᱹ ᱛᱮᱫ ᱤᱧ ᱫᱚᱧ ᱠᱚᱨᱟᱣᱮᱜᱼᱟ᱾ ᱟᱪᱪᱷᱟ, ᱱᱚᱣᱟ ᱛᱟᱦᱮᱸᱭᱮᱱᱟ, ᱦᱟᱸᱰᱮ ᱟᱨᱦᱚᱸ ᱠᱚᱢᱯᱤᱭᱩᱴᱟᱨ ᱨᱮ ᱮᱯᱞᱟᱭ ᱦᱩᱭᱩᱜᱼᱟ᱾ ᱛᱟᱭᱚᱢ ᱛᱮᱧ ᱠᱚᱨᱟᱣᱟ, ᱟᱢ ᱢᱟᱲᱟᱝ ᱢᱳᱵᱟᱭᱤᱞ ᱱᱚᱢᱵᱚᱨ ᱚᱸᱰᱮ ᱤᱢᱟᱹᱧ ᱢᱮ, ᱤᱱᱟᱹ ᱛᱟᱭᱚᱢ ᱤᱧ ᱠᱚᱨᱟᱣᱟ᱾ ᱦᱩᱭᱱᱟ? ᱤᱱᱟᱹ ᱯᱚᱨᱮ ᱵᱟᱝ? ᱱᱮᱛᱟᱢ ᱟᱫᱷᱟᱨ ᱠᱟᱨᱰ, ᱚᱱᱟ ᱫᱚᱧ ᱯᱷᱤᱞᱟᱯ ᱠᱟᱜᱼᱟ, ᱵᱩᱡᱷᱟᱹᱣ? ᱢᱳᱵᱟᱭᱤᱞ ᱱᱚᱢᱵᱚᱨ ᱚᱸᱰᱮ ᱫᱚᱨᱠᱟᱨᱚᱜᱼᱟ ᱵᱟᱨᱭᱟ᱾ ᱟᱢ ᱵᱮᱥᱚᱜᱚᱜᱼᱟ, ᱚᱠᱟ ᱞᱤᱝᱠ ᱟᱠᱟᱱᱟ ᱚᱱᱟ ᱩᱭᱦᱟᱹᱨ ᱠᱟᱛᱮ ᱟᱹᱜᱩᱣᱟᱹᱧ ᱢᱮ᱾ ᱟᱢ ᱢᱟᱢ ᱞᱟᱹᱭᱮᱫ ᱦᱚᱧᱦᱟᱨ ᱢᱮ, ᱦᱟᱲᱟᱢ ᱥᱟᱞᱟᱜ ᱯᱮ ᱨᱟᱯᱟᱜ ᱢᱮᱥᱟ ᱠᱮᱜᱼᱟ ᱢᱳᱵᱟᱭᱤᱞ ᱱᱚᱢᱵᱚᱨ᱾ ᱭᱟ, ᱦᱳᱭ, ᱚᱱᱟ ᱟᱹᱰᱤ ᱡᱳᱨᱮ ᱥᱟᱵ ᱛᱟᱭᱟ ᱥᱮ ᱟᱡ ᱜᱮ, ᱟᱫᱚ ᱞᱟᱹᱭᱮᱫᱼᱟ ᱞᱮ, ᱠᱩᱠᱢᱩ ᱠᱚᱛᱮ ᱠᱚᱭ ᱮᱢᱟᱱ ᱵᱚᱱᱟᱭ, ᱟᱫᱚ ᱱᱤᱛᱚᱜ ᱡᱟᱦᱟᱸ ᱢᱳᱵᱟᱭᱤᱞ ᱱᱚᱢᱵᱚᱨ ᱢᱮᱱᱟᱜᱼᱟ, ᱚᱱᱟ ᱪᱟᱞᱟᱣ ᱠᱟᱛᱮ ᱵᱮᱝᱠ ᱨᱮ ᱵᱟᱯᱮ ᱵᱚᱫᱚᱞ ᱨᱩᱣᱟᱹᱲᱮᱜᱼᱟ? ᱟᱫᱚ ᱚᱱᱟ ᱢᱟ ᱟᱢ ᱫᱟᱫᱟ ᱜᱮ ᱵᱟᱭ ᱵᱚᱫᱚᱞᱮᱫ, ᱟᱫᱚ ᱤᱧ ᱩᱱᱤ ᱢᱟ ᱢᱮᱱᱟᱭ ᱛᱟᱢᱤᱞᱱᱟᱰᱩ᱾ ᱟᱫᱚ ᱠᱩᱲᱤ ᱦᱚᱯᱚᱱ ᱢᱟᱥᱮ ᱚᱠᱟ ᱞᱮᱠᱟᱢ ᱵᱚᱫᱚᱞ? ᱴᱷᱤᱠ ᱜᱮᱭᱟ, ᱟᱢ ᱪᱟᱞᱟᱜ ᱛᱮ ᱢᱳᱵᱟᱭᱤᱞ, ᱟᱯᱮ ᱚᱲᱟᱜ, ᱟᱯᱮ ᱵᱚᱝᱥᱚᱣᱟᱜ ᱡᱟᱦᱟᱸᱭᱟᱜ ᱜᱮ ᱢᱳᱵᱟᱭᱤᱞ ᱱᱚᱢᱵᱚᱨ ᱟᱹᱜᱩᱭ ᱢᱮ, ᱤᱧ ᱫᱚ ᱟᱞᱚᱢ ᱢᱤᱛᱟᱹᱧᱟ, ᱵᱟᱠᱷᱟᱡ ᱤᱧ ᱜᱮ ᱦᱟᱸᱜ ᱯᱩᱭᱥᱟᱹᱢ ᱠᱚᱭᱤᱧᱟ ᱛᱟᱭᱚᱢ ᱵᱤᱫᱟᱹᱞ᱾ ᱩᱱ ᱡᱚᱠᱷᱚᱱ ᱯᱩᱭᱥᱟᱹ ᱵᱟᱹᱧ ᱮᱢ ᱫᱟᱲᱮᱭᱟᱢᱟ ᱡᱚᱠᱷᱚᱱ, ᱤᱧ ᱜᱮ ᱦᱟᱸᱜ ᱩᱱ ᱡᱚᱠᱷᱚᱱ ᱠᱟᱹᱴᱨᱤ ᱥᱟᱵ ᱠᱟᱛᱮ ᱮᱢ ᱦᱤᱡᱩᱜᱼᱟ, ᱢᱟᱢᱟ ᱞᱚᱜᱚᱱ ᱯᱩᱭᱥᱟᱹ ᱤᱢᱟᱹᱧ ᱢᱮ, ᱟᱢ ᱜᱮᱢ ᱡᱚᱢ ᱪᱟᱵᱟ ᱠᱮᱫ ᱛᱤᱧᱟ ᱯᱩᱭᱥᱟᱹ᱾ ᱵᱟᱝᱟ, ᱤᱧ ᱫᱚ ᱵᱟᱹᱧ ᱞᱟᱹᱭᱟᱢ ᱠᱮᱭᱟ ᱦᱩᱱᱟᱹᱝ᱾ ᱵᱟᱝᱟ, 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 ᱚᱱᱠᱟ ᱠᱟᱛᱮ ᱢᱳᱵᱟᱭᱤᱞ ᱱᱚᱢᱵᱚᱨ ᱟᱹᱜᱩ ᱠᱟᱛᱮ ᱦᱤᱡᱩᱜ ᱢᱮ᱾ ᱦᱳᱭ, ᱴᱷᱤᱠ ᱜᱮᱭᱟ, ᱫᱩᱥᱟᱹᱱᱚᱜ ᱵᱤᱱ, ᱦᱮᱸ? ᱦᱮᱸ, ᱢᱟ ᱛᱚᱵᱮ᱾ ᱦᱳᱭ᱾ ᱪᱚᱞᱚ ᱢᱟᱢᱟ᱾